ᱡᱚᱦᱟᱨ, ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱯᱟᱥᱴᱟ ᱠᱷᱚᱱ ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱫᱤᱥᱚᱢᱤᱧ ᱦᱮᱡ ᱟᱠᱟᱱᱟ, ᱟᱞᱮ ᱢᱤᱫᱴᱟᱝ ᱫᱩᱠ ᱨᱮᱞᱮ ᱧᱩᱨ ᱟᱠᱟᱱᱟ, ᱚᱱᱟ ᱠᱷᱟᱹᱛᱤᱨ ᱫᱤᱥᱚᱢᱤᱧ ᱦᱮᱡ ᱟᱠᱟᱱᱟ᱾ ᱟᱫᱚ ᱫᱚᱢᱮ ᱡᱟᱹᱯᱩᱫ ᱮᱜᱼᱟᱭ, ᱨᱩᱣᱟᱹᱲ ᱦᱚᱸ ᱵᱟᱹᱧ ᱨᱩᱣᱟᱹᱲ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱚᱲᱟᱜ ᱨᱮ ᱪᱮᱫ ᱞᱮᱠᱟ ᱡᱟᱹᱯᱩᱫ, ᱚᱲᱟᱜ ᱠᱚᱢᱟ ᱨᱟᱹᱯᱩᱫ ᱪᱟᱵᱟ ᱟᱠᱟᱱ ᱛᱟᱞᱮᱭᱟ᱾ ᱩᱱᱤ ᱦᱚᱲᱤᱧ ᱞᱟᱹᱭᱟᱭ ᱠᱟᱱᱟ, ᱱᱩᱠᱩ ᱩᱯᱤ ᱞᱮ ᱦᱟᱞᱟᱝ ᱠᱟᱜ ᱠᱚᱣᱟ᱾ ᱟᱨ ᱛᱮᱦᱮᱧ ᱧᱤᱫᱟᱹ ᱫᱚᱢᱮ ᱫᱟᱜ ᱠᱮᱫᱟᱭ, ᱟᱫᱚ ᱚᱱᱟ ᱞᱟᱭᱤᱴ ᱢᱟᱨᱥᱟᱞ ᱛᱮᱠᱚ ᱦᱮᱡ ᱮᱱᱟ᱾ ᱥᱳᱞᱟᱨ ᱞᱟᱭᱤᱴ ᱞᱮ ᱫᱚᱦᱚ ᱞᱮᱜᱼᱟ, ᱚᱸᱰᱮ ᱠᱚ ᱧᱩᱨᱩᱭᱮᱱᱟ ᱫᱚᱢᱮ, ᱟᱨ ᱞᱮ ᱦᱟᱞᱟᱝ ᱠᱮᱫ ᱠᱚᱣᱟ᱾ ᱟᱫᱚ ᱩᱱᱠᱩ ᱩᱯᱤ ᱞᱮ ᱟᱛᱟ ᱠᱚᱣᱟ, ᱟᱨ ᱩᱱᱠᱩ ᱪᱟᱣᱞᱮ ᱞᱮ ᱞᱚᱦᱚᱫ ᱟᱠᱟᱫᱟ, ᱵᱩᱞᱩᱝ ᱟᱛᱮ, ᱞᱚᱦᱚᱫ ᱫᱚ ᱵᱟᱝ, ᱵᱩᱞᱩᱝ ᱟᱛᱮ ᱞᱮ ᱥᱤᱯᱤ ᱠᱟᱜᱼᱟ᱾ ᱱᱚᱣᱟ ᱪᱟᱣᱞᱮ ᱞᱮ ᱟᱛᱟᱭᱟ ᱦᱟᱸᱜ᱾ ᱟᱨ ᱱᱚᱜᱼᱚᱭ ᱛᱟᱞᱮ ᱪᱩᱞᱦᱟᱹ ᱫᱚᱢᱮ ᱫᱷᱩᱣᱟᱹᱜ ᱠᱟᱱᱟ, ᱫᱟᱜᱮᱫ ᱫᱚᱭ, ᱱᱚᱰᱮ ᱫᱟᱜ ᱡᱚᱨᱚᱜ ᱠᱟᱱᱟ, ᱪᱟᱹᱲᱤ ᱛᱟᱞᱮ ᱫᱷᱟᱫᱽᱨᱟ ᱟᱠᱟᱱᱟ᱾ ᱫᱟᱜ ᱫᱚ ᱦᱟᱸᱰᱮ ᱵᱟᱹᱱᱩᱜᱼᱟ᱾ ᱟᱨ ᱱᱚᱰᱮ ᱜᱮᱞᱮ ᱟᱛᱟ ᱠᱚ ᱞᱟᱹᱜᱤᱫ᱾ ᱱᱚᱜᱼᱚ ᱱᱚᱣᱟ ᱨᱮᱞᱮ ᱟᱛᱟ ᱠᱚᱣᱟ ᱟᱞᱮ ᱫᱚ, ᱱᱚᱝᱠᱟᱱᱟᱜ ᱦᱟᱥᱟ ᱨᱮᱱᱟᱜ ᱪᱟᱝᱜᱽᱨᱤ᱾ ᱦᱚᱭᱛᱳ ᱟᱹᱰᱤ ᱦᱚᱲ ᱜᱮ ᱱᱚᱣᱟ ᱫᱚ ᱵᱟᱯᱮ ᱪᱤᱱᱦᱟᱹᱣᱟ, ᱟᱨ ᱡᱟᱦᱟᱸᱭ ᱠᱚ ᱫᱤᱥᱚᱢ ᱥᱮᱱ ᱠᱚ ᱥᱟᱞᱟᱜ ᱦᱮᱡ ᱥᱮᱱ ᱢᱮᱱᱟᱜᱼᱟ, ᱩᱱᱠᱩ ᱫᱚᱠᱚ ᱪᱤᱱᱦᱟᱹᱣ ᱜᱮᱭᱟ᱾ ᱟᱯᱮ ᱟᱫᱚ ᱥᱮᱸᱜᱮᱞ ᱞᱮ ᱡᱩᱞ ᱞᱮᱜᱮ᱾ ᱟᱨ ᱩᱱᱠᱩ ᱢᱩᱡ ᱮᱱᱟ ᱠᱚ᱾ ᱵᱩᱢ ᱞᱮᱠᱚ ᱠᱷᱟᱱ ᱜᱮᱠᱚ ᱪᱟᱵᱟᱜᱼᱟ ᱩᱱᱠᱩ ᱟᱛᱟ ᱠᱚ᱾ ᱦᱚᱸ᱾ ᱟᱫᱚ ᱞᱚᱞᱚ ᱠᱟᱱᱟ ᱱᱚᱣᱟ ᱪᱟᱝᱜᱽᱨᱤ, ᱟᱨ ᱚᱱᱟ ᱨᱮᱞᱮ ᱠᱷᱟᱸᱡᱚᱭᱮᱫ ᱠᱚᱣᱟ᱾ ᱫᱟᱠᱟ ᱟᱹᱜᱩᱭᱟ ᱥᱮ? ᱚᱠᱚᱭ ᱦᱚᱸ ᱵᱟᱠᱚ᱾ ᱵᱟᱵᱮᱨ ᱵᱟᱹᱱᱩᱜ ᱞᱟᱜᱟᱜ᱾ ᱦᱮᱱᱟᱜᱼᱟ, ᱫᱚᱢᱮ ᱡᱷᱟᱹᱞ ᱜᱮᱭᱟ ᱯᱮ᱾ ᱱᱩᱠᱩ ᱫᱚ ᱠᱟᱰᱮᱡ ᱛᱮᱜᱮ ᱴᱷᱤᱠ ᱠᱚ ᱤᱭᱟᱹ ᱠᱚᱜᱼᱟ, ᱱᱚᱣᱟ ᱡᱚᱱᱚᱜ ᱤᱭᱟᱹ ᱛᱮᱫᱚ ᱵᱟᱠᱚ ᱤᱭᱟᱹ ᱠᱚᱜᱼᱟ᱾ ᱦᱟᱱᱮ ᱚᱱᱟ ᱜᱷᱟᱹᱲᱤᱡ ᱟᱹᱜᱩᱣᱟᱹᱧ ᱢᱮᱥᱮ ᱫᱮᱥᱮ᱾ ᱠᱟᱰᱮᱡ ᱛᱮ ᱜᱷᱟᱱᱴᱟ ᱦᱩᱭᱩᱜᱼᱟ᱾ ᱡᱟᱦᱟᱸᱭ ᱠᱚ ᱵᱟᱯᱮ ᱵᱟᱰᱟᱭᱟ ᱩᱯᱤ ᱟᱛᱟ, ᱧᱮᱞ ᱪᱮᱫ ᱡᱚᱝᱟᱜ ᱯᱮ, ᱚᱱᱠᱟ ᱞᱮ ᱟᱛᱟ ᱠᱚᱣᱟ ᱟᱞᱮ ᱫᱚ᱾ ᱟᱹᱰᱤ ᱜᱟᱱ, ᱟᱹᱰᱤ ᱡᱷᱟᱹᱞ ᱞᱮᱱᱠᱷᱟᱱ ᱫᱚ ᱩᱱᱟᱹᱜ ᱢᱟᱨᱟᱝ ᱫᱚ ᱵᱟᱭ ᱤᱭᱟᱹ ᱥᱟᱯᱳᱨᱴᱟ ᱦᱟᱸᱜ᱾ ᱟᱨ ᱱᱩᱠᱩ ᱛᱟᱞᱮ ᱟᱹᱰᱤ ᱜᱟᱱ ᱵᱮᱴᱟᱞᱤᱭᱟᱱ, ᱱᱩᱠᱩ ᱫᱚ ᱮᱠᱷᱮᱱ ᱜᱚᱲᱚᱢ ᱠᱩᱲᱤ, ᱡᱚᱛᱚ ᱜᱚᱲᱚᱢ ᱠᱩᱲᱤ᱾ ᱟᱨ ᱩᱱᱤ ᱫᱚ ᱦᱚᱯᱚᱱ ᱮᱨᱟᱧ ᱦᱩᱭᱩᱜ ᱛᱟᱞᱮᱭᱟ ᱱᱩᱭᱴᱟᱜ᱾ ᱟᱨ ᱱᱩᱭ ᱛᱟᱞᱮ ᱦᱤᱨᱳ ᱠᱩᱲᱤ, ᱦᱤᱨᱳᱭᱤᱱ ᱛᱟᱞᱮ᱾ ᱴᱷᱤᱠ, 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 ᱦᱳᱭ᱾ ᱚᱲᱟᱜ ᱨᱤᱱᱤᱡ ᱦᱤᱨᱳᱭᱤᱱ ᱛᱟᱞᱮ ᱱᱩᱭ ᱫᱚ᱾ ᱚᱱᱠᱟ ᱞᱮ ᱟᱛᱟᱭᱮᱫ ᱠᱚᱣᱟ᱾ ᱟᱨ ᱱᱩᱭ ᱛᱟᱞᱮ ᱢᱟᱥᱴᱟᱨ ᱠᱩᱲᱤ᱾ ᱱᱩᱭ ᱫᱚᱞᱮ ᱞᱟᱹᱭ ᱜᱮᱭᱟᱭ, ᱟᱹᱰᱤ ᱡᱳᱨᱮ ᱥᱤᱠᱷᱟᱹᱣ ᱞᱮᱜᱮᱭᱟ ᱪᱮᱫ ᱠᱟ ᱞᱮ᱾ ᱩᱱᱤ ᱛᱟᱞᱮ ᱢᱟᱥᱴᱟᱨ ᱠᱚᱲᱟ, ᱠᱩᱲᱤᱭᱤᱡ ᱢᱟᱥᱴᱟᱨ ᱠᱚᱲᱟ, ᱩᱱᱤ ᱫᱟᱠᱟ ᱡᱚᱢᱮ ᱫᱩᱲᱩᱵ ᱠᱟᱱ ᱛᱟᱞᱮᱭᱟ᱾ ᱵᱷᱮᱱᱴᱤ ᱠᱚ ᱥᱩᱨᱟᱭ ᱠᱟᱱᱟ᱾ ᱵᱷᱮᱱᱴᱤ ᱠᱟᱛᱮ ᱠᱚ ᱥᱩᱨᱟᱭ᱾ ᱵᱷᱮᱱᱴᱤ ᱠᱚ ᱥᱩᱨᱟᱭ᱾ ᱚᱱᱟ ᱫᱚ ᱦᱩᱰᱤᱧᱚᱜ ᱠᱟᱱᱟ ᱥᱮ ᱪᱮᱫ? ᱦᱮᱸ, ᱴᱷᱤᱠ ᱜᱮᱭᱟ᱾ ᱵᱟᱝ, ᱪᱟᱸᱜᱟ ᱫᱷᱟᱨᱮ ᱛᱮᱠᱚ ᱜᱷᱟᱱᱴᱟ ᱠᱚᱣᱟ᱾ ᱮᱱᱠᱷᱟᱱ ᱱᱚᱣᱟ ᱛᱮ ᱤᱭᱟᱹᱜᱼᱟ᱾ ᱦᱟᱯᱮᱧ ᱵᱚᱱᱫᱚ ᱞᱮᱜᱮ, ᱟᱹᱰᱤ ᱞᱮ᱾ ᱢᱤᱫ ᱫᱷᱟᱣ ᱫᱚ ᱞᱟᱣ ᱧᱚᱜ ᱠᱟᱛᱮ ᱚᱱᱟ ᱤᱞ ᱛᱮᱫ ᱜᱩᱢ ᱜᱤᱰᱤ ᱠᱟᱫᱟ ᱞᱮ᱾ ᱟᱨ ᱫᱚᱢᱮ ᱡᱟᱹᱯᱩᱫᱮᱫ ᱫᱚᱭ, ᱱᱚᱰᱮ ᱟᱹᱰᱤ ᱡᱮᱨᱮᱠ ᱡᱮᱨᱮᱠ ᱵᱩᱡᱷᱟᱹᱜ ᱠᱟᱱᱟ᱾ ᱥᱩᱠ ᱫᱚ ᱵᱟᱹᱪᱩᱜ ᱟᱱᱟ, ᱜᱚᱴᱟ ᱫᱟᱜ ᱡᱚᱨᱚᱜ ᱠᱟᱱᱟ᱾ ᱪᱮᱫ ᱵᱤᱱ ᱪᱤᱠᱟᱹᱭᱟ? ᱱᱤᱭᱟᱹ ᱠᱚ ᱦᱟᱹᱠᱩ ᱤᱭᱟᱹ ᱠᱚ᱾ ᱟᱨ ᱫᱚᱲᱦᱟ ᱱᱚᱜᱼᱚᱭ ᱟᱨ ᱢᱤᱫ ᱫᱷᱟᱣ ᱧᱟᱞᱟᱣ ᱧᱚᱜ ᱠᱚᱣᱟ᱾ ᱡᱚᱛᱚ ᱤᱞ ᱛᱮ ᱢᱤᱫ ᱫᱷᱟᱣ ᱨᱮ ᱡᱩᱫᱤ ᱡᱚᱛᱚ ᱤᱞᱮᱢ ᱧᱩᱨ ᱦᱚᱪᱚᱭᱟ, ᱟᱨ ᱛᱟᱦᱚᱞᱮ ᱠᱷᱟᱱ ᱫᱚ ᱤᱭᱟᱹᱜᱼᱟ, ᱪᱷᱮᱨ ᱪᱟᱵᱟᱜ ᱟᱠᱚ, ᱪᱷᱮᱨ ᱪᱟᱵᱟᱜ ᱟᱠᱚ᱾ ᱟᱫᱚ ᱚᱱᱟᱛᱮ ᱵᱟᱨ ᱫᱷᱟᱣ ᱛᱮ ᱟᱞᱟᱣ ᱦᱩᱭᱩᱜᱼᱟ᱾ ᱢᱤᱫ ᱫᱷᱟᱣ ᱚᱱᱟ ᱤᱞ ᱛᱮᱫ ᱠᱟᱹᱴᱤᱡ ᱤᱭᱟᱹ ᱪᱷᱟᱲᱟᱜ ᱞᱮᱠᱟ ᱠᱷᱟᱱ, ᱩᱱ ᱥᱚᱢᱚᱭ ᱤᱭᱟᱹ ᱦᱩᱭᱩᱜᱼᱟ, ᱜᱩᱢ ᱯᱷᱟᱨᱪᱟ ᱦᱩᱭᱩᱜᱼᱟ᱾ ᱡᱟᱦᱟᱸ ᱛᱤᱱᱟᱹᱜ ᱪᱷᱟᱲᱟᱜᱼᱟ, ᱪᱷᱟᱲᱟᱜᱼᱟ, ᱟᱨ ᱡᱟᱦᱟᱸ ᱛᱤᱱᱟᱹᱜ ᱵᱟᱝ ᱪᱷᱟᱲᱟᱜᱼᱟ, ᱚᱱᱟ ᱫᱚ ᱫᱚᱲᱦᱟ ᱛᱮ ᱜᱩᱢ ᱦᱩᱭᱩᱜᱼᱟ, ᱤᱭᱟᱹ, ᱟᱛᱟ ᱠᱟᱛᱮ ᱫᱚᱲᱦᱟ ᱛᱮ ᱜᱩᱢ ᱪᱷᱟᱲᱟᱣ ᱦᱩᱭᱩᱜᱼᱟ᱾ ᱟᱨ ᱡᱚᱛᱚ ᱫᱚ ᱵᱟᱠᱚ ᱪᱷᱟᱰᱟᱣ ᱩᱛᱟᱹᱨᱚᱜ ᱨᱮᱦᱚᱸ, ᱤᱭᱟᱹ ᱦᱩᱭᱩᱜᱼᱟ, ᱛᱤ ᱛᱮ ᱛᱤ ᱨᱮ ᱠᱟᱹᱴᱤᱡ ᱨᱤᱠᱫᱟᱹᱣ ᱞᱮᱠᱚ ᱠᱷᱟᱱ ᱠᱚ ᱪᱷᱟᱰᱟᱜ ᱜᱮᱭᱟ᱾ ᱩᱱᱠᱩ ᱫᱚ ᱡᱟᱹᱯᱩᱫ ᱩᱯᱤ᱾ ᱡᱟᱹᱯᱩᱫ ᱮᱫᱟᱭ ᱛᱚ, ᱚᱱᱟ ᱡᱟᱹᱯᱩᱫ ᱨᱮᱠᱚ ᱩᱰᱩᱠ ᱮᱱᱟ ᱚᱱᱟ᱾ ᱧᱮᱞ ᱠᱚ ᱠᱷᱟᱱ ᱧᱮᱞ ᱠᱚ ᱠᱷᱟᱱ᱾ ᱵᱟᱠᱷᱟᱡ ᱟᱨ ᱫᱷᱟᱣ ᱜᱩᱢ ᱫᱚᱨᱠᱟᱨ᱾ ᱧᱮᱞ ᱠᱚᱢ᱾ ᱱᱚᱣᱟ ᱛᱮ ᱜᱮᱫ ᱢᱮ᱾ ᱪᱟᱣᱞᱮ ᱞᱮ ᱟᱛᱟᱭᱮᱫᱟ᱾ ᱚᱱᱟ ᱫᱚ ᱩᱯᱤ ᱟᱛᱟ ᱥᱟᱞᱟᱜ ᱱᱟᱦᱟᱜ ᱞᱮ ᱤᱭᱟᱹ ᱢᱮᱥᱟ ᱠᱟᱛᱮ ᱞᱮ ᱡᱚᱢᱟ᱾ ᱤᱭᱟᱹᱭ ᱢᱮ᱾ ᱪᱮᱫ ᱞᱮᱠᱟ ᱯᱷᱟᱴ ᱯᱷᱩᱴ ᱯᱷᱟᱴ ᱯᱷᱩᱴᱚᱜ ᱠᱟᱱᱟ᱾ ᱟᱫᱚ ᱠᱷᱟᱹᱡᱟᱹᱲᱤ ᱟᱛᱟ ᱫᱚ ᱵᱟᱝᱟ, ᱱᱚᱣᱟ ᱫᱚ ᱪᱟᱣᱞᱮ ᱟᱛᱟ᱾ ᱟᱨ ᱩᱯᱤ ᱟᱛᱟ ᱫᱚ ᱪᱟᱣᱞᱮ ᱟᱛᱟ ᱥᱟᱞᱟᱜ ᱜᱮ ᱴᱷᱤᱠ ᱵᱩᱡᱷᱟᱹᱜᱼᱟ, ᱥᱤᱵᱤᱞ ᱵᱩᱡᱷᱟᱹᱜᱼᱟ᱾ ᱠᱷᱟᱹᱡᱟᱹᱲᱤ ᱥᱟᱞᱟᱜ ᱫᱚ ᱩᱱᱟᱹᱜ ᱡᱩᱛ ᱫᱚ ᱵᱟᱭ ᱵᱩᱡᱷᱟᱹᱜᱼᱟ᱾ ᱦᱩᱭᱱᱟ, ᱤᱱᱟᱹᱜ ᱠᱷᱟᱱ ᱜᱮ ᱟᱹᱛᱤᱧ ᱩᱰᱩᱠᱚᱜᱼᱟ᱾ ᱚᱱᱟ ᱫᱚ, ᱟᱪᱪᱷᱟ, ᱚᱱᱟ ᱫᱚ ᱥᱟᱵ ᱦᱟᱛᱟᱲ ᱢᱮ, ᱦᱮᱸ? ᱥᱟᱵ ᱦᱟᱛᱟᱲ ᱢᱮ᱾ ᱟᱨ ᱧᱩᱛ ᱜᱮᱠᱚ ᱨᱟᱠᱟᱵᱚᱜᱼᱟ ᱦᱟᱸᱜ ᱚᱸᱰᱮ᱾ ᱦᱮᱸ? ᱟᱢᱟ? ᱟᱪᱪᱷᱟ, ᱟᱢᱟ ᱦᱚᱸᱞᱮ ᱮᱢᱟᱭᱟ᱾ ᱟᱨ ᱞᱟᱹᱭ ᱫᱚ ᱟᱢᱟᱜ ᱮᱢ ᱤᱫᱤᱭᱟ, ᱟᱢ ᱵᱟᱢ ᱡᱚᱢ ᱠᱚᱫᱚ, ᱚᱱᱟᱜᱮ ᱟᱢ ᱢᱟ ᱮᱢᱟᱭ ᱢᱮ, ᱵᱟᱠᱷᱟᱡ ᱵᱟᱝ ᱜᱟᱱᱚᱜᱼᱟ᱾ ᱦᱮᱸ ᱢᱟᱹᱭ? ᱱᱚᱜᱼᱚᱭ, ᱟᱫᱚ ᱱᱤᱛᱚᱜ ᱫᱚᱞᱮ ᱡᱚᱢ ᱠᱚ ᱞᱟᱹᱜᱤᱫᱼᱟ᱾ ᱢᱟ ᱫᱮᱠᱷᱟᱣ ᱧᱚᱜ ᱠᱚ ᱛᱟᱯᱮ᱾ ᱱᱚᱝᱠᱟ, ᱱᱚᱝᱠᱟ ᱠᱚ ᱯᱮ᱾ ᱱᱚᱝᱠᱟ ᱯᱮ, ᱱᱚᱝᱠᱟ, ᱡᱚᱢ ᱯᱮ ᱠᱟᱹᱴᱤᱡ ᱫᱚ᱾ ᱱᱚᱝᱠᱟ, ᱡᱚᱢ ᱯᱮ᱾ ᱡᱚᱢ ᱯᱮ, ᱮ ᱢᱟᱹᱭ᱾ ᱱᱚᱝᱠᱟ ᱠᱷᱟᱹᱞᱤ, ᱱᱚᱝᱠᱟ᱾ ᱦᱚᱸ, ᱡᱚᱢ ᱯᱮ ᱫᱚᱢᱮ᱾ ᱱᱤᱛᱚᱜ ᱩᱯᱤ ᱟᱛᱟ ᱞᱮ ᱡᱚᱢᱮᱜᱼᱟ᱾ ᱞᱟᱹᱭ ᱯᱮ, ᱫᱚᱢᱮ ᱥᱤᱵᱤᱞ ᱠᱟᱱᱟ᱾ ᱫᱚᱢᱮ ᱥᱤᱵᱤᱞ ᱠᱟᱱᱟ᱾ ᱪᱮᱫ ᱞᱮᱠᱟ, ᱦᱮᱸ, ᱪᱮᱫ ᱞᱮᱠᱟ ᱯᱮ ᱵᱩᱡᱷᱟᱹᱣᱮᱫᱼᱟ ᱩᱯᱤ ᱟᱛᱟ ᱡᱚᱢ ᱠᱟᱛᱮ? ᱵᱷᱟᱹᱜᱤ ᱜᱮ᱾ ᱦᱮᱸ ᱢᱟᱹᱭ, ᱥᱤᱵᱤᱞ ᱠᱟᱱᱟ ᱥᱮ ᱵᱟᱝᱟ? ᱥᱤᱵᱤᱞ ᱠᱟᱱᱟ? ᱵᱷᱟᱹᱜᱤ ᱜᱮ ᱞᱟᱹᱭ ᱢᱮ, ᱵᱷᱟᱹᱜᱤ ᱜᱮ ᱞᱟᱹᱭ ᱢᱮ᱾ ᱟᱢ ᱵᱟᱢ ᱨᱚᱲᱮᱫ ᱫᱚ? ᱟᱢ ᱵᱟᱢ ᱨᱚᱲᱮᱫ ᱫᱚ? ᱨᱚᱲ ᱢᱮ᱾ ᱦᱮᱸ? ᱨᱚᱲ ᱯᱮ᱾ ᱥᱚᱧᱪᱚᱭᱤᱛᱟ ᱛᱤᱠᱤᱱ ᱫᱚ ᱛᱤᱱᱟᱹᱜ ᱪᱮᱦᱨᱟ ᱠᱤᱱ ᱡᱚᱢᱮᱜᱼᱟ, ᱟᱢ ᱫᱚ ᱵᱟᱢ ᱡᱚᱢᱮᱫ ᱫᱚ᱾ ᱡᱚᱢᱮᱫᱟᱭ ᱚᱱᱮ ᱱᱤᱡᱮᱨᱟᱜ ᱡᱚᱢ᱾ ᱤᱧ ᱫᱚ ᱵᱟᱹᱧ ᱡᱚᱢ ᱠᱚᱣᱟ᱾ ᱠᱟᱹᱡ ᱛᱟᱞᱟᱝ᱾ ᱩᱵ ᱫᱚ ᱛᱟᱦᱮᱱ ᱜᱮᱭᱟ᱾ ᱩᱵ ᱫᱚ ᱛᱟᱦᱮᱱ ᱜᱮᱭᱟ, ᱩᱵ ᱫᱚ ᱡᱚᱢ ᱠᱚᱣᱟ᱾ ᱤᱧ ᱫᱚ ᱵᱟᱹᱧ ᱡᱚᱢ ᱠᱚᱣᱟ ᱩᱵ ᱫᱚ᱾ ᱩᱵ ᱠᱚ ᱡᱚᱢ ᱠᱚᱜᱮᱭᱟ᱾ ᱦᱟᱯᱮ ᱟᱹᱱᱤ ᱠᱟᱹᱴᱤᱡ ᱵᱚ ᱮᱢᱟᱭ᱾ ᱱᱮ ᱯᱷᱩᱲᱩᱜ ᱨᱮ ᱤᱧ ᱦᱚᱧ ᱦᱟᱛᱟᱣ ᱟᱠᱟᱫ ᱠᱚᱣᱟ, ᱤᱧ ᱡᱚᱢᱮᱫ ᱠᱚᱣᱟ᱾ ᱟᱨ ᱰᱷᱮᱨ ᱩᱯᱤ ᱟᱛᱟ ᱡᱚᱢ ᱫᱚ ᱠᱤᱱᱛᱩ ᱵᱟᱭ ᱵᱩᱜᱤᱭᱟ, ᱟᱹᱰᱤ ᱵᱟᱹᱲᱛᱤ ᱡᱚᱢ ᱞᱮᱠᱚ ᱠᱷᱟᱱ ᱛᱟᱭᱚᱢ ᱥᱮᱫ ᱛᱟᱵ ᱩᱛᱟᱹᱨᱟ᱾ ᱵᱟᱝ, ᱤᱧ ᱡᱚᱢᱮᱫ ᱠᱚᱣᱟ ᱤᱧ ᱦᱚᱸ, ᱟᱹᱰᱤ ᱵᱮᱥ ᱠᱚ ᱵᱩᱡᱷᱟᱹᱜ ᱠᱟᱱᱟ᱾ ᱟᱯᱮ ᱱᱚᱝᱠᱟ ᱟᱛᱟ ᱠᱟᱛᱮ ᱯᱮ ᱡᱚᱢ ᱫᱟᱲᱮᱭᱟᱠᱚᱣᱟ, ᱵᱷᱟᱜᱮ ᱠᱚ ᱵᱩᱡᱷᱟᱹᱜᱼᱟ᱾ ᱟᱨ ᱱᱚᱣᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱪᱮᱫ ᱞᱮᱠᱟ ᱯᱮ ᱧᱮᱞ ᱮᱫᱟ, ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱡᱟᱦᱟᱸᱭ ᱠᱚᱯᱮ ᱠᱩᱥᱤᱭᱟᱜ ᱠᱷᱟᱱ ᱫᱚ ᱞᱟᱭᱤᱠ ᱯᱮ, ᱥᱮᱭᱟᱨ ᱯᱮ᱾ ᱟᱨ ᱡᱟᱦᱟᱸᱭ ᱠᱚ ᱤᱧᱟᱹᱜ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ᱾ ᱟᱨ ᱚᱱᱟ ᱵᱮᱞ ᱵᱚᱴᱚᱱ ᱦᱚᱸ ᱚᱛᱟ ᱛᱟᱨᱟ ᱠᱟᱜ ᱯᱮ, ᱤᱱᱟᱹᱠᱷᱟᱱ ᱫᱚ ᱡᱟᱦᱟᱸ ᱜᱮ ᱵᱷᱤᱰᱤᱭᱳᱧ ᱟᱯᱞᱳᱰᱟ, ᱡᱚᱛᱚ ᱠᱷᱚᱱ ᱢᱟᱲᱟᱝ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ, ᱡᱚᱦᱟᱨ ᱜᱮ᱾ ᱯᱷᱩᱲᱩᱜ ᱟᱛᱮᱧ ᱡᱚᱦᱟᱨ ᱯᱮ, ᱡᱚᱦᱟᱨ ᱜᱮ᱾ ᱵᱟᱢ ᱡᱚᱢᱟ?